ᱯᱷᱩᱨᱛᱤ᱾ ᱪᱤᱠᱟᱹᱭᱟ ᱱᱚᱰᱮ? ᱜᱤᱛᱤᱡ ᱟᱠᱟᱱᱟᱭ ᱱᱚᱰᱮ᱾ ᱠᱮ, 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 ᱠᱮ᱾ ᱥᱤᱛᱩᱝ ᱟᱠᱟᱫ ᱪᱮᱫ ᱞᱮᱠᱟ᱾ ᱟᱨ ᱜᱟᱛᱮ ᱠᱚ, ᱤᱧ ᱱᱤᱛᱚᱜ ᱡᱟᱥᱴ ᱱᱤᱛᱚᱜ ᱠᱷᱚᱱᱟᱜ ᱵᱞᱚᱜ ᱥᱴᱟᱨᱴ ᱟᱹᱧ ᱥᱮ, ᱟᱨ ᱪᱮᱫ ᱞᱮᱠᱟ ᱥᱤᱛᱩᱝ ᱟᱠᱟᱫ᱾ ᱟᱨ ᱮᱠᱪᱩᱭᱮᱞᱤ ᱥᱮᱛᱟᱜ ᱤᱧ ᱵᱞᱚᱜ ᱵᱟᱹᱧ ᱠᱚᱨᱟᱣ ᱞᱟᱜᱼᱟ ᱥᱮᱛᱟᱜ ᱥᱮ, ᱪᱤᱠᱟᱹᱛᱮ ᱱᱤᱛᱚᱜ 4 ᱵᱟᱡᱮ ᱜᱮ ᱵᱮᱨᱮᱫ ᱠᱟᱹᱱᱟᱹᱧ ᱥᱮ᱾ ᱟᱨ ᱛᱮᱦᱮᱧ 3:30 ᱨᱤᱧ ᱵᱮᱨᱮᱫ ᱠᱟᱱᱟ, ᱚᱱᱟ ᱪᱤᱠᱟᱹ ᱵᱞᱚᱜ ᱵᱟᱹᱧ ᱠᱚᱨᱟᱣ ᱞᱟᱜᱼᱟ᱾ ᱟᱨ ᱩᱥᱠᱮ ᱵᱟᱫ ᱪᱮᱫ ᱪᱤᱠᱟᱹ ᱠᱮᱫ, ᱩᱥᱠᱮ ᱵᱟᱫ ᱡᱟᱹᱯᱤᱫ ᱧᱚᱜ ᱞᱮᱱ ᱛᱟᱦᱮᱸ ᱥᱮ᱾ ᱛᱚ ᱚᱱᱟ ᱟᱹᱰᱤ ᱥᱚᱠᱛᱚ ᱥᱤᱛᱩᱝ ᱟᱠᱟᱫ᱾ ᱛᱚᱵᱮ ᱱᱤᱛᱚᱜ ᱤᱧ ᱞᱩᱜᱽᱲᱤ ᱠᱚ ᱛᱟᱥᱮ ᱞᱟᱹᱜᱤᱫ᱾ ᱟᱨ ᱱᱤᱛᱚᱜ ᱧᱮᱞ ᱦᱩᱭᱩᱜᱼᱟ ᱪᱮᱫ ᱪᱮᱫ ᱠᱚ ᱠᱚᱨᱟᱣ ᱦᱩᱭᱩᱜᱼᱟ᱾ ᱟᱨ ᱡᱚᱛᱚ ᱩᱢ ᱟᱠᱟᱱᱟ ᱠᱚ, ᱤᱧ ᱜᱮ ᱞᱟᱥᱴ ᱵᱟᱹᱠᱤ ᱛᱟᱦᱮᱸ ᱠᱟᱱᱟ᱾ ᱛᱚᱵᱮ ᱱᱤᱛᱚᱜ ᱞᱩᱜᱽᱲᱤ ᱛᱟᱥᱮ ᱞᱟᱹᱜᱤᱫ ᱱᱚᱣᱟ ᱠᱚ᱾ ᱟᱨ ᱮᱠᱪᱩᱭᱮᱞᱤ ᱥᱮᱛᱟᱜ ᱪᱮᱫ ᱪᱤᱠᱟᱹᱭᱮᱱᱟ, ᱥᱮᱛᱟᱜ ᱥᱮᱛᱟᱜ ᱵᱞᱚᱜ ᱠᱚ ᱵᱟᱹᱧ ᱠᱚᱨᱟᱣ ᱞᱮᱫᱟ, ᱡᱟᱹᱯᱤᱫ ᱞᱮᱫ ᱛᱟᱦᱮᱸ᱾ ᱩᱥᱠᱮ ᱵᱟᱫ ᱦᱮᱸ ᱥᱮ, ᱛᱷᱚᱲᱟ ᱞᱮᱴ ᱨᱮᱜᱮ ᱢᱚᱛᱞᱚᱵ ᱵᱮᱨᱮᱫ ᱮᱱᱟᱹᱧ, 1 ᱜᱷᱚᱱᱴᱟ ᱡᱟᱹᱯᱤᱫ ᱯᱚᱨᱮ ᱵᱮᱨᱮᱫ ᱮᱱᱟᱹᱧ᱾ ᱟᱨ ᱱᱟᱥᱛᱟ ᱵᱟᱲᱟᱭᱮᱱᱟᱹᱧ, ᱩᱥᱠᱮ ᱵᱟᱫ ᱫᱟᱠᱟ ᱟᱭᱳ ᱪᱚᱸᱫᱟ ᱠᱮᱫ ᱛᱟᱦᱮᱸ ᱤᱧ᱾ ᱟᱨ ᱩᱱᱟᱹᱜ ᱧᱤᱫᱟᱹ ᱨᱮ ᱵᱮᱨᱮᱫ ᱥᱮ ᱮᱱᱠᱷᱟᱱ ᱫᱚ ᱵᱮᱥ ᱵᱟᱝ ᱵᱩᱡᱷᱟᱹᱜ ᱠᱟᱱᱟ ᱛᱚ ᱚᱱᱟ ᱫᱚ᱾ ᱛᱚ ᱴᱷᱤᱠ ᱜᱮᱭᱟ, ᱱᱤᱛᱚᱜ ᱛᱟᱥᱮ ᱞᱟᱹᱜᱤᱫ ᱱᱚᱣᱟ ᱞᱩᱜᱽᱲᱤ ᱠᱚ, ᱟᱨ ᱱᱤᱛᱚᱜ ᱪᱮᱫ ᱪᱮᱫ ᱠᱚ ᱠᱚᱨᱟᱣ ᱦᱩᱭᱩᱜᱼᱟ ᱧᱮᱞ ᱦᱩᱭᱩᱜᱼᱟ᱾ ᱟᱨ ᱪᱮᱫ ᱞᱮᱠᱟ ᱥᱤᱛᱩᱝ ᱟᱠᱟᱫ ᱱᱤᱛᱚᱜ ᱦᱮᱸ ᱥᱮ, ᱧᱮᱞ ᱯᱮ ᱯᱩᱨᱟᱹ ᱪᱟᱨᱚ ᱫᱷᱟᱨ ᱪᱮᱫ ᱞᱮᱠᱟ ᱥᱤᱛᱩᱝ ᱟᱠᱟᱫ᱾ ᱟᱨ ᱡᱟᱥᱴ ᱤᱧ ᱛᱩᱢ ᱵᱟᱲᱟ ᱠᱟᱛᱮ ᱦᱮᱡ ᱮᱱᱟᱹᱧ ᱥᱮ, ᱟᱨ ᱱᱤᱛᱚᱜ ᱞᱩᱜᱽᱲᱤ ᱛᱟᱥᱮ ᱞᱟᱹᱜᱤᱫ ᱟᱨ ᱡᱚᱛᱚ ᱦᱚᱲ ᱩᱢ ᱦᱩᱭ ᱟᱠᱟᱱᱟ ᱠᱚ, ᱥᱤᱨᱯ ᱤᱧ ᱜᱮ ᱵᱟᱹᱠᱤ ᱛᱟᱦᱮᱸ ᱞᱮᱱᱟ᱾ ᱟᱨ ᱤᱧ ᱪᱤᱠᱟᱹᱛᱮ ᱵᱮᱨᱮᱫ ᱛᱚᱨᱟ ᱠᱷᱚᱱ ᱠᱤᱪᱷᱩ ᱡᱟᱹᱯᱤᱫ ᱧᱚᱜ ᱞᱮᱱ ᱛᱟᱦᱮᱸᱫ ᱚᱱᱟ ᱞᱟᱹᱜᱤᱫ᱾ ᱟᱨ 3:30 ᱨᱮ ᱵᱮᱨᱮᱫ ᱮᱱᱟᱹᱧ ᱥᱮ, ᱛᱚ ᱵᱮᱥ ᱵᱟᱝ ᱵᱩᱡᱷᱟᱹᱜ ᱠᱟᱱᱟ, ᱛᱚ ᱯᱩᱨᱟᱹ ᱛᱷᱟᱠᱟᱴ ᱜᱮ ᱵᱩᱡᱷᱟᱹᱜ ᱠᱟᱱᱟ᱾ ᱛᱚ ᱚᱱᱟ ᱞᱟᱹᱜᱤᱫ, ᱟᱨ ᱚᱱᱟ ᱞᱟᱹᱜᱤᱫ ᱥᱮᱛᱟᱜ ᱵᱮᱲᱟ ᱵᱞᱚᱜ ᱤᱧ ᱠᱚᱨᱟᱣ ᱞᱮᱫᱼᱟ᱾ ᱟᱨ ᱪᱮᱫ ᱞᱮᱠᱟ ᱟᱹᱰᱤ ᱥᱚᱠᱛᱚ ᱡᱳᱨ ᱥᱤᱛᱩᱝ ᱟᱠᱟᱫ, ᱪᱮᱫ ᱞᱮᱠᱟ ᱦᱮᱸ ᱥᱮ ᱥᱤᱛᱩᱝ ᱠᱚ ᱯᱩᱨᱟᱹ ᱪᱟᱴ ᱪᱟᱴ ᱥᱤᱛᱩᱝ ᱟᱠᱟᱫ᱾ ᱱᱚᱝᱠᱟ ᱥᱤᱛᱩᱝ ᱨᱮᱫᱚ ᱡᱟᱦᱟᱸ ᱪᱟᱹᱥᱤ ᱠᱚᱫᱚ ᱵᱟᱹᱫᱽ ᱨᱮᱱᱟᱜ ᱦᱩᱲᱩ ᱠᱚ ᱛᱟᱠᱚ ᱵᱟᱝ ᱨᱚᱦᱚᱲᱟᱭ, ᱦᱮᱸ, ᱵᱟᱹᱫᱽ ᱨᱮ ᱫᱟᱜ ᱵᱟᱝ ᱛᱟᱦᱮᱱ ᱠᱷᱟᱱ ᱫᱚ, ᱛᱚ ᱩᱱᱟᱹᱜ ᱵᱟᱝ ᱥᱤᱛᱩᱝ ᱫᱚᱨᱠᱟᱨ, ᱱᱤᱛᱚᱜ ᱫᱟᱜ ᱠᱚ ᱛᱟᱦᱮᱱ ᱫᱚᱨᱠᱟᱨ, ᱦᱮᱸ ᱥᱮ᱾ ᱪᱟᱹᱥᱤ ᱠᱚᱣᱟᱜ ᱫᱤᱱ ᱪᱮᱫ ᱞᱮᱠᱟ ᱦᱩᱭᱩᱜᱼᱟ, ᱦᱮᱸ ᱥᱮ᱾ ᱛᱚ ᱴᱷᱤᱠ ᱜᱮᱭᱟ, ᱱᱚᱝᱠᱟ ᱟᱨ ᱤᱧ ᱢᱟ ᱚᱲᱟᱜ ᱨᱮᱜᱮ ᱫᱤᱱ ᱵᱷᱳᱨ ᱛᱟᱦᱮᱱᱟᱹᱧ, ᱛᱚ ᱵᱞᱚᱜ ᱢᱚᱛᱚ ᱪᱮᱫ ᱚᱲᱟᱜ ᱠᱚᱨᱮᱱᱟᱜ ᱜᱮ ᱤᱭᱟᱹ ᱵᱟᱲᱟᱭ, ᱦᱮᱸ ᱥᱮ, ᱚᱲᱟᱜ ᱨᱮᱱᱟᱜ ᱛᱟᱦᱮᱱ ᱠᱷᱟᱱ ᱫᱚ ᱚᱲᱟᱜ ᱨᱮᱜᱮ ᱵᱞᱚᱜ ᱥᱮ᱾ ᱛᱚ ᱡᱟᱧ ᱧᱮᱞ ᱠᱚ ᱢᱟᱱᱮ ᱫᱤᱱ ᱵᱷᱳᱨ, ᱫᱤᱱ ᱵᱷᱳᱨ ᱚᱲᱟᱜ ᱨᱮᱜᱮ ᱫᱟᱠᱟᱭ ᱩᱛᱩᱭᱟ, ᱤᱥᱤᱱᱟ ᱵᱟᱥᱟᱝ, ᱚᱱᱟ ᱠᱚ ᱫᱮᱠᱷᱟᱣᱟ᱾ ᱛᱚ ᱚᱱᱟ ᱦᱚᱸ ᱢᱤᱫᱴᱤᱡ ᱫᱮᱠᱷᱟᱣ ᱨᱮᱱᱟᱜ ᱡᱤᱱᱤᱥ, ᱢᱤᱫᱴᱤᱡ ᱦᱚᱲ ᱛᱟᱞᱟᱨᱮ ᱟᱹᱰᱤ ᱢᱟᱨᱟᱝ ᱤᱭᱟᱹ ᱠᱟᱱᱟ᱾ ᱛᱚ ᱵᱟᱝ ᱥᱮ, ᱛᱚ ᱱᱚᱜᱼᱚ ᱱᱚᱝᱠᱟ ᱠᱟᱛᱷᱟ᱾ ᱛᱚ ᱴᱷᱤᱠ ᱠᱩᱥᱤᱭᱟᱜ ᱠᱷᱟᱱ ᱫᱚ ᱧᱮᱞ ᱯᱮ, ᱟᱨ ᱵᱟᱯᱮ ᱠᱩᱥᱤᱭᱟᱜ ᱠᱷᱟᱱ ᱫᱚ ᱟᱞᱚᱯᱮ ᱧᱮᱞᱟ᱾ ᱟᱨ ᱠᱩᱥᱤᱭᱟᱜ ᱠᱷᱟᱱ ᱤᱧᱟᱹᱜ ᱪᱮᱱᱮᱞ ᱛᱤᱧ ᱥᱟᱵᱥᱠᱨᱟᱭᱤᱵ ᱠᱟᱜ, ᱵᱟᱯᱮ ᱠᱩᱥᱤᱭᱟᱜ ᱠᱷᱟᱱ ᱟᱱᱥᱟᱵᱥᱠᱨᱟᱭᱤᱵ ᱠᱟᱜ ᱯᱮ, ᱥᱤᱫᱷᱟᱹ ᱠᱟᱛᱷᱟ᱾ ᱴᱷᱤᱠ ᱜᱮᱭᱟ, ᱱᱤᱛᱚᱜ ᱡᱟᱹᱥᱛᱤ ᱵᱚᱪᱚᱨ ᱵᱚᱪᱚᱨ ᱵᱟᱝ ᱠᱟᱛᱮ ᱞᱩᱜᱽᱲᱤ ᱛᱟᱥᱮ ᱨᱮᱜᱮ᱾ ᱟᱨ ᱤᱧᱟᱹᱜ ᱞᱩᱜᱽᱲᱤ ᱛᱟᱥᱮ ᱛᱤᱧ ᱦᱩᱭᱱᱟ ᱟᱨ ᱱᱤᱛᱚᱜ ᱞᱟᱛᱟᱨ ᱪᱟᱞᱟᱜ ᱟᱹᱧ ᱟᱨ ᱪᱮᱫ ᱪᱮᱫ ᱠᱚ ᱧᱮᱞᱟᱹᱧ ᱠᱚᱨᱟᱣ ᱦᱩᱭᱩᱜᱼᱟ ᱥᱮ᱾ ᱫᱮᱞᱟ ᱛᱚᱵᱮ ᱞᱟᱛᱟᱨ ᱟᱬᱜᱚᱱᱟ᱾ ᱟᱨ ᱩᱱᱤ ᱯᱷᱩᱨᱛᱤ ᱚᱸᱰᱮ ᱫᱚᱞᱮ ᱜᱤᱛᱤᱡ ᱟᱠᱟᱱᱟᱭ ᱩᱱᱤ ᱫᱚ᱾ ᱮ ᱯᱷᱩᱨᱛᱤ, ᱠᱩᱠᱩ ᱠᱟᱱᱟᱭ᱾ ᱥᱤᱛᱩᱝ ᱠᱷᱟᱱ ᱫᱟᱹᱲ ᱠᱟᱛᱮ ᱦᱮᱡ ᱮᱱᱟ, ᱠᱩᱠᱩ ᱠᱟᱱᱟᱭ ᱚᱸᱰᱮ᱾ ᱠᱩᱠᱩ, ᱠᱩᱠᱩ, ᱠᱩᱠᱩ᱾ ᱪᱤᱠᱟᱹᱭᱟᱢ ᱱᱚᱰᱮ? ᱦᱮᱸ? ᱪᱤᱠᱟᱹᱭᱟᱢ? ᱫᱟᱠᱟ ᱵᱚᱞᱮ ᱵᱟᱹᱧ ᱧᱩ ᱠᱮᱫ᱾ ᱪᱚᱞᱚ ᱟᱬᱜᱚᱱᱟ᱾ ᱚᱠᱟᱛᱮ ᱪᱟᱞᱟᱜ? ᱚᱠᱟᱛᱮ ᱪᱟᱞᱟᱜ? ᱮ, ᱪᱤᱠᱟᱹᱭᱟᱢ ᱱᱚᱰᱮ? ᱫᱟᱠᱟ ᱦᱟᱸᱰᱮ ᱮᱢ ᱠᱟᱜ ᱢᱮ, ᱫᱩ ᱡᱚᱢ ᱢᱮ, ᱫᱩ᱾ ᱫᱟᱠᱟ ᱡᱚᱢ ᱞᱟᱹᱜᱤᱫ ᱪᱟᱞᱟᱣᱮᱱᱟ᱾ ᱜᱟᱛᱮ ᱠᱚ, ᱤᱧ ᱱᱤᱛᱚᱜ ᱫᱟᱠᱟᱧ ᱡᱚᱢ ᱞᱟᱹᱜᱤᱫ, ᱦᱮᱸ ᱥᱮ᱾ ᱟᱨ ᱛᱮᱦᱮᱧ ᱫᱚ ᱤᱧ ᱫᱟᱜ ᱢᱟᱹᱰᱤ ᱫᱟᱠᱟ ᱡᱚᱢ ᱥᱟᱱᱟᱧ ᱠᱟᱱᱟ᱾ ᱛᱚ ᱪᱤᱠᱟᱹᱭ, ᱱᱚᱜᱼᱚᱭ ᱯᱮᱲᱟ ᱫᱟᱠᱟ ᱜᱮ ᱱᱚᱣᱟ ᱨᱮ ᱫᱟᱜ ᱤᱧ ᱫᱩᱞᱟ᱾ ᱮᱱᱮ ᱠᱤ ᱟᱹᱬᱤᱡ ᱫᱟᱜ ᱢᱮᱱᱟᱜᱼᱟ, ᱛᱚ ᱚᱱᱟ ᱫᱟᱜ ᱤᱧ ᱫᱩᱞᱟᱜᱼᱟ, ᱦᱮᱸ ᱥᱮ᱾ ᱟᱨ ᱮᱠᱪᱩᱭᱮᱞᱤ ᱛᱮᱦᱮᱧ ᱟᱪᱟᱨ ᱥᱟᱞᱟᱜ ᱡᱚᱢ ᱥᱟᱱᱟᱧ ᱠᱟᱱᱟ, ᱚᱱᱟ ᱞᱟᱹᱜᱤᱫ ᱟᱪᱟᱨ ᱟᱨ ᱫᱟᱜ ᱢᱟᱹᱰᱤ ᱱᱚᱣᱟ ᱱᱚᱜᱼᱚ ᱱᱚᱝᱠᱟ ᱵᱮᱱᱟᱣ ᱠᱟᱛᱮ ᱡᱚᱢ ᱦᱩᱭᱩᱜᱼᱟ᱾ ᱫᱟᱜ ᱢᱟᱹᱰᱤ ᱢᱮᱱᱟᱜ ᱜᱮᱭᱟ, ᱛᱚ ᱚᱱᱟ ᱫᱚ ᱵᱟᱝ ᱡᱚᱢ ᱥᱟᱱᱟᱧ ᱠᱟᱱᱟ, ᱛᱚ ᱱᱚᱝᱠᱟ ᱠᱟᱛᱮ ᱡᱚᱢ ᱥᱟᱱᱟᱧ ᱠᱟᱱᱟ᱾ ᱟᱨ ᱱᱚᱜᱼᱚᱭ ᱟᱹᱰᱤ ᱫᱤᱱ ᱢᱟᱲᱟᱝ ᱵᱞᱚᱜ ᱨᱮᱯᱮ ᱠᱚᱭᱚᱜ ᱟᱠᱟᱫ ᱜᱮᱭᱟ, ᱱᱚᱣᱟ ᱟᱪᱟᱨ ᱵᱮᱱᱟᱣ ᱞᱮᱫ ᱟᱹᱧ ᱛᱟᱦᱮᱸᱫ, ᱱᱚᱜᱼᱚᱭ ᱟᱨ ᱪᱟᱵᱟ ᱟᱠᱟᱫ ᱞᱮ᱾ ᱱᱚᱜᱼᱚᱭ ᱯᱩᱨᱟᱹ ᱤᱥᱤᱱ ᱴᱷᱤᱠ ᱟᱠᱟᱱ, ᱛᱚ ᱱᱚᱣᱟ ᱥᱟᱞᱟᱜ ᱜᱮ ᱛᱮᱦᱮᱧ ᱡᱚᱢ ᱦᱩᱭᱩᱜᱼᱟ᱾ ᱟᱨ ᱴᱷᱤᱠ ᱜᱮᱭᱟ, ᱢᱚᱴᱟᱢᱩᱴᱤ ᱴᱷᱤᱠ ᱜᱮᱭᱟ, ᱞᱮᱠᱤᱱ ᱦᱟᱲᱦᱟᱫ ᱠᱚᱢ ᱧᱚᱜ ᱮᱱᱟ᱾ ᱟᱨ ᱵᱟᱠᱷᱟᱱ ᱫᱚ ᱟᱹᱰᱤ ᱪᱮᱦᱨᱟ ᱵᱮᱱᱟᱣ ᱟᱠᱟᱱᱟ, ᱤᱥᱤᱱ ᱴᱷᱤᱠ ᱟᱠᱟᱱᱟ᱾ ᱟᱨ ᱟᱹᱰᱤ ᱫᱤᱱ ᱦᱩᱭᱱᱟ ᱜᱮ, ᱪᱟᱵᱟ ᱥᱟᱹᱛᱚᱜ ᱠᱟᱱᱟ ᱱᱤᱛᱚᱜ᱾ ᱱᱚᱜᱼᱚᱭ ᱛᱟᱹᱨᱤ ᱵᱟᱨᱭᱟ ᱯᱮᱭᱟ ᱠᱩᱴᱤ ᱤᱫᱤᱭᱟᱠᱟᱫᱟᱹᱧ᱾ ᱟᱨ ᱛᱮᱦᱮᱧ ᱫᱚ ᱱᱚᱣᱟ ᱥᱟᱞᱟᱜ ᱜᱮ ᱡᱚᱢ ᱦᱩᱭᱩᱜᱼᱟ᱾ ᱫᱮᱞᱟ ᱛᱚᱵᱮ ᱵᱚᱱ ᱡᱚᱢ ᱞᱮᱜᱮ᱾ ᱫᱟᱜ ᱢᱟᱹᱰᱤ ᱫᱟᱠᱟ, ᱫᱟᱜ ᱢᱟᱹᱰᱤ ᱛᱟᱦᱮᱸ ᱠᱷᱟᱱ ᱫᱚ ᱟᱹᱰᱤ ᱪᱮᱦᱨᱟ᱾ ᱛᱮᱦᱮᱧ ᱵᱮᱱᱟᱣ ᱞᱟᱹᱜᱤᱫ ᱩᱛᱩ ᱠᱚ, ᱟᱫᱚ ᱩᱛᱩ ᱠᱚ ᱵᱟᱝ ᱡᱚᱢ ᱥᱟᱱᱟᱧ ᱠᱟᱱᱟ, ᱚᱱᱟ ᱞᱟᱹᱜᱤᱫ ᱟᱪᱟᱨ ᱥᱟᱞᱟᱜ ᱡᱚᱢ ᱦᱩᱭᱩᱜ ᱠᱟᱱᱟ᱾ ᱛᱚᱵᱮ ᱱᱤᱛᱚᱜ ᱤᱧ ᱡᱚᱢ ᱞᱮᱜᱮ᱾ ᱛᱚᱵᱮ ᱡᱚᱢ ᱯᱚᱨᱮ᱾ ᱟᱨ ᱞᱩᱜᱽᱲᱤ ᱠᱚ ᱛᱟᱞᱮ ᱧᱮᱞ ᱯᱮ ᱪᱮᱫ ᱞᱮᱠᱟ ᱧᱩᱨ ᱟᱠᱟᱱᱟ ᱱᱤᱛᱚᱜ᱾ ᱫᱟᱜ ᱯᱟᱞᱮ ᱦᱤᱡᱩᱜᱼᱟ, ᱚᱱᱮ ᱯᱩᱥᱩᱨ ᱯᱩᱥᱩᱨ ᱧᱩᱨᱩᱜ᱾ ᱫᱟᱠᱟ ᱠᱚ ᱡᱚᱢ ᱵᱟᱲᱟ ᱦᱩᱭᱮᱱᱟ᱾ ᱛᱚ ᱱᱤᱛᱚᱜ ᱦᱟᱹᱨ ᱩᱛᱟᱹᱨ ᱠᱟᱹᱧ ᱱᱚᱣᱟ ᱠᱚ᱾ ᱧᱩᱨ ᱜᱮᱭᱟ ᱯᱟᱞᱮ ᱱᱚᱣᱟ ᱱᱤᱛᱚᱜ᱾ ᱯᱩᱥᱩᱨ ᱯᱩᱥᱩᱨ ᱢᱟ ᱧᱩᱨᱩᱜ ᱜᱮᱭᱟ᱾ ᱮᱠᱴᱩ ᱟᱨ ᱦᱤᱡᱩᱜᱼᱟ ᱯᱟᱞᱮ, ᱨᱤᱢᱤᱞ ᱟᱠᱟᱭ ᱥᱚᱠᱛᱚ᱾ ᱤᱧᱟᱹᱜ ᱥᱟᱹᱲᱤ ᱛᱮ ᱚᱠᱟᱛᱮ ᱡᱷᱟᱹᱞᱤᱭᱮᱱᱟ? ᱱᱚᱰᱮ ᱡᱷᱟᱹᱞᱤᱭᱮᱱᱟ, ᱡᱷᱟᱹᱞᱟᱣ ᱨᱮ᱾ ᱤᱧ ᱱᱚᱣᱟ, ᱚᱱᱟ ᱪᱮᱛᱟᱱ ᱵᱟᱹᱧ, ᱱᱚᱣᱟ ᱠᱟᱹᱞᱤ ᱚᱰᱚᱠᱚᱜ ᱠᱟᱱᱟ ᱛᱟᱹᱨᱤᱡ᱾ ᱟᱨ ᱧᱩᱨᱮ ᱯᱷᱩᱥᱩᱨ ᱯᱷᱩᱥᱩᱨ ᱱᱤᱛᱚᱜ᱾ ᱫᱟᱜ ᱧᱩᱨ ᱥᱴᱟᱨᱴ ᱜᱮ ᱧᱩᱨᱩᱜ ᱠᱟᱱᱟ᱾ ᱟᱨ ᱱᱚᱜᱼᱚᱭ ᱞᱩᱜᱽᱲᱤ ᱠᱚ ᱦᱟᱹᱨᱩᱭ ᱠᱮᱜᱼᱟᱹᱧ᱾ ᱟᱨ ᱯᱩᱥᱩᱨ ᱯᱩᱥᱩᱨ ᱧᱩᱨᱩᱜ ᱜᱮᱭᱟᱭ᱾ ᱜᱟᱛᱮ ᱠᱚ, ᱤᱧ ᱱᱚᱰᱮ ᱵᱟᱹᱴᱤ ᱜᱟᱥᱟᱣ, ᱛᱚ ᱱᱚᱜᱼᱚ ᱱᱚᱰᱮ ᱪᱤᱞᱤ ᱟᱠᱟᱱᱟ, ᱱᱚᱰᱮ ᱵᱟᱹᱴᱤ ᱜᱟᱥᱟᱣ ᱞᱟᱹᱜᱤᱫ ᱰᱮᱠᱪᱤ ᱠᱚ ᱴᱷᱤᱠ ᱜᱮᱭᱟ ᱥᱮ? ᱧᱮᱞ ᱯᱮ᱾ ᱱᱩᱭ ᱪᱤᱞᱤ ᱠᱟᱱᱟᱭ? ᱱᱩᱠᱩ ᱢᱮᱛᱟ ᱠᱚᱣᱟ ᱠᱚ ᱥᱮᱸᱜᱮᱞ ᱢᱟᱨᱣᱟ᱾ ᱱᱩᱠᱩ ᱞᱩᱛᱩᱨ ᱠᱚᱨᱮ ᱵᱚᱞᱚ ᱠᱟᱱ ᱱᱚᱰᱮ ᱦᱮᱡ ᱟᱠᱟᱱᱟ᱾ ᱤᱭᱟᱹ ᱱᱟᱭ ᱤᱫᱤᱭᱟ ᱥᱮ ᱜᱚᱡ ᱠᱟᱭ ᱛᱮ᱾ ᱚᱱᱟ ᱱᱟᱹᱞᱤ ᱥᱮᱫ ᱠᱷᱚᱡᱟᱜ ᱪᱤᱠᱟᱹ ᱥᱮ ᱪᱮᱫ ᱚᱱᱛᱮ ᱫᱚᱢᱮ ᱚᱫᱟ ᱜᱮᱭᱟ᱾ ᱭᱳ, ᱤᱭᱟᱹᱢ ᱧᱮᱞᱟ, ᱡᱚᱞᱫᱤ ᱧᱚᱜ ᱧᱮᱞ ᱞᱮᱠᱷᱟᱱ᱾ ᱦᱩᱭᱩᱜ ᱠᱟᱱᱟ᱾ ᱦᱟᱱᱮ, ᱦᱟᱱᱮ ᱧᱮᱞᱟᱢ ᱛᱚᱨᱟ ᱩᱱᱤ᱾ ᱪᱤᱞᱤ? ᱧᱮᱞᱮ ᱢᱮᱥᱮ, ᱵᱟᱢ ᱧᱮᱞ ᱟᱠᱟᱫᱮᱭᱟ ᱩᱱᱤ? ᱩᱱᱤ ᱫᱚ᱾ ᱧᱮᱞ ᱜᱮ ᱵᱟᱹᱧ ᱧᱮᱞ ᱟᱠᱟᱫᱮᱭᱟ᱾ ᱥᱮᱸᱜᱮᱞ ᱢᱟᱨᱢᱟᱨ ᱥᱮ ᱤᱭᱟᱹ ᱠᱟᱫᱜᱚᱢ ᱠᱚᱛᱤᱧ ᱠᱟᱱᱟᱭ᱾ ᱵᱟᱭ ᱠᱚᱭᱚᱜ ᱟᱠᱟᱫᱮᱭᱟ᱾ ᱳᱭ, ᱠᱤᱫᱤᱧ᱾ ᱠᱤᱫᱤᱧ ᱠᱟᱱᱟᱭ᱾ ᱜᱚᱡ ᱠᱟᱭ ᱢᱮ᱾ ᱜᱚᱡ ᱢᱮ ᱟᱡ᱾